ᱥᱟᱱᱟᱢ ᱠᱚᱜᱮ ᱡᱚᱦᱟᱨ᱾ ᱛᱮᱦᱮᱧ ᱦᱚᱲ ᱥᱮᱨᱮᱧ ᱨᱮᱱᱟᱜ ᱟᱨ ᱵᱟᱨᱭᱟ ᱥᱮᱨᱮᱧ ᱵᱚᱱ ᱧᱮᱞᱟ, ᱚᱱᱟ ᱫᱚ ᱵᱟᱯᱞᱟ ᱵᱤᱱᱛᱤ ᱠᱷᱚᱱ᱾ ᱱᱚᱣᱟ ᱦᱚᱲ ᱥᱮᱨᱮᱧ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫᱼᱟ᱾ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱦᱚᱲ ᱥᱮᱨᱮᱧ ᱯᱩᱛᱷᱤ ᱨᱮᱱᱟᱜ ᱵᱟᱯᱞᱟ ᱵᱤᱱᱛᱤ ᱠᱷᱚᱱ ᱵᱟᱨᱭᱟ ᱥᱮᱨᱮᱧ ᱵᱚᱱ ᱧᱮᱞᱟ ᱛᱮᱦᱮᱧ᱾ ᱱᱚᱣᱟ ᱨᱮ ᱚᱞ ᱟᱠᱟᱱᱟ, ᱪᱟᱸᱫᱚ ᱵᱚᱸᱜᱟ ᱟᱭᱳ ᱵᱟᱵᱟ ᱞᱮᱠᱟᱭ ᱦᱟᱹᱴᱤᱧᱮᱱᱟ, ᱵᱚᱸᱜᱟ ᱵᱟᱵᱟ ᱥᱤᱧ ᱵᱚᱸᱜᱟ ᱥᱟᱱᱟᱢ, ᱵᱚᱸᱜᱟ ᱱᱟᱭᱚ ᱚᱜᱚᱢ ᱫᱚᱨᱭᱟ ᱥᱟᱱᱟᱢ, ᱱᱚᱝᱠᱟ ᱠᱤᱱ ᱨᱟᱠᱟᱵ ᱠᱮᱫᱼᱟ, ᱵᱚᱸᱜᱟ ᱠᱚ ᱥᱤᱨᱡᱟᱹᱣᱮᱱᱟ᱾ ᱱᱚᱣᱟ ᱨᱮ ᱥᱮᱨᱮᱧ ᱞᱮᱠᱟᱛᱮ ᱢᱮᱱᱟᱜ ᱟᱠᱟᱫ ᱯᱩᱭᱞᱩ ᱠᱷᱚᱫ ᱦᱩᱭᱩᱜ ᱠᱟᱱᱟ, ᱵᱟᱵᱟ ᱞᱮᱠᱟ ᱡᱤᱣᱤ ᱥᱤᱨᱡᱟᱹᱣ, ᱱᱟᱭᱚ ᱞᱮᱠᱟ ᱡᱤᱣᱤ ᱱᱚᱢᱚᱱ, ᱪᱟᱸᱫᱚ ᱵᱚᱸᱜᱟᱭ ᱦᱟᱹᱴᱤᱧ ᱮᱱᱟ ᱦᱳ᱾ ᱵᱟᱵᱟ ᱥᱤᱧᱮ ᱵᱚᱸᱜᱟ ᱥᱟᱱᱟᱢ, ᱱᱟᱭᱚ ᱚᱜᱚᱢ ᱫᱚᱨᱭᱟ ᱥᱟᱱᱟᱢ, ᱡᱮᱜᱮᱛ ᱥᱤᱨᱡᱟᱹᱣ ᱨᱟᱠᱟᱵᱟᱹᱠᱤᱱ ᱦᱳ᱾ ᱵᱚᱸᱜᱟ ᱵᱟᱵᱟ ᱨᱟᱯᱛᱚ ᱡᱩᱞᱩᱜ, ᱵᱚᱸᱜᱟ ᱱᱟᱭᱚ ᱨᱟᱯᱛᱚ ᱡᱩᱞᱩᱜ, ᱨᱟᱯᱛᱚ ᱡᱩᱞᱩᱜ ᱧᱟᱯᱟᱢ ᱢᱤᱫᱩᱜ ᱦᱳ᱾ ᱥᱮᱨᱢᱟ ᱛᱟᱞᱟ ᱧᱟᱯᱟᱢ ᱟᱫᱚ, ᱥᱮᱨᱢᱟ ᱛᱟᱞᱟ ᱢᱤᱫᱩᱜ ᱟᱫᱚ, ᱟᱪᱠᱟ ᱜᱮ ᱛᱟᱨᱟᱥ ᱨᱟᱠᱟᱵ ᱦᱳ᱾ ᱛᱟᱨᱟᱥ ᱠᱷᱚᱱ ᱠᱚ ᱱᱚᱰᱚᱠ ᱮᱱᱟ, ᱛᱟᱨᱟᱥ ᱠᱷᱚᱱ ᱠᱚ ᱱᱚᱯᱮᱞ ᱮᱱᱟ, ᱵᱚᱸᱜᱟ ᱠᱩᱲᱤ ᱵᱚᱸᱜᱟ ᱫᱟᱲᱮ ᱦᱳ᱾ ᱪᱟᱸᱫᱚ ᱵᱚᱸᱜᱟ ᱥᱩᱯᱩᱛᱩᱨ ᱠᱚ, ᱪᱟᱸᱫᱚ ᱵᱚᱸᱜᱟ ᱛᱩᱯᱩᱞᱩᱡ ᱠᱚ, ᱪᱟᱸᱫᱚ ᱵᱚᱸᱜᱟᱭ ᱪᱤᱠᱟᱹ ᱠᱚᱣᱟ ᱦᱳ᱾ ᱵᱚᱸᱜᱟ ᱫᱟᱲᱮ ᱠᱟᱹᱢᱤ ᱜᱚᱲᱚ, ᱵᱚᱸᱜᱟ ᱫᱟᱲᱮ ᱠᱟᱹᱢᱤ ᱥᱚᱦᱚᱫ, ᱪᱟᱸᱫᱚ ᱵᱚᱸᱜᱟᱭ ᱜᱟᱲᱟᱣ ᱠᱚᱣᱟ ᱦᱳ᱾ ᱵᱚᱸᱜᱟ ᱫᱟᱲᱮ ᱡᱤᱣᱤ ᱥᱚᱡᱷᱮ, ᱵᱚᱸᱜᱟ ᱫᱟᱲᱮ ᱡᱤᱣᱤ ᱥᱩᱛᱩᱜ, ᱪᱟᱸᱫᱚ ᱵᱚᱸᱜᱟ ᱨᱚᱲ ᱠᱚ ᱯᱟᱸᱡᱟᱭ ᱦᱳ᱾ ᱱᱚᱰᱮ ᱞᱟᱛᱟᱨ ᱨᱮ ᱡᱟᱦᱟᱸ ᱚᱞ ᱟᱠᱟᱱᱟ, ᱵᱚᱸᱜᱟ ᱫᱟᱲᱮ, ᱧᱮᱞᱚᱜ ᱵᱟᱝ ᱧᱮᱞᱚᱜ ᱞᱮᱠᱟᱱ ᱠᱚ ᱫᱟᱲᱮᱭᱟᱠᱚ, ᱥᱩᱯᱩᱛᱩᱨ ᱠᱚ, ᱪᱟᱸᱫᱚ ᱵᱚᱸᱜᱟ ᱥᱩᱨ ᱨᱤᱱ ᱠᱚ, ᱛᱩᱯᱩᱞᱩᱡ ᱠᱚ, ᱪᱟᱸᱫᱚ ᱵᱚᱸᱜᱟ ᱥᱟᱞᱟᱜ ᱛᱩᱞᱩᱡᱚᱜ ᱠᱚ ᱞᱮᱠᱟ᱾ ᱱᱚᱣᱟ ᱥᱮᱨᱮᱧ ᱨᱮ ᱡᱟᱦᱟᱸ ᱫᱚ ᱱᱟᱦᱟᱜ ᱛᱤᱱᱟᱹᱝ ᱜᱟᱱ ᱱᱟᱥᱮ ᱟᱵᱚ ᱡᱟᱦᱟᱸ ᱞᱮᱠᱟ ᱴᱷᱟᱹᱣᱠᱟᱹ ᱥᱟᱺᱦᱤᱡ ᱵᱚ ᱨᱚᱲᱟ, ᱚᱱᱠᱟ ᱵᱟᱝ ᱠᱟᱛᱮ ᱥᱮᱨᱮᱧ ᱨᱮᱫᱚ ᱱᱚᱝᱠᱟ ᱚᱱᱟ ᱟᱹᱲᱟᱹ ᱠᱚᱫᱚ ᱠᱚ ᱵᱮᱵᱷᱟᱨᱟ᱾ ᱡᱟᱦᱟᱸ ᱞᱮᱠᱟ ᱱᱚᱰᱮ ᱚᱞ ᱟᱠᱟᱱᱟ, ᱵᱟᱵᱟ ᱞᱮᱠᱟ ᱡᱤᱣᱤ ᱥᱤᱨᱡᱟᱹᱣ, ᱱᱟᱭᱚ ᱞᱮᱠᱟ ᱡᱤᱣᱤ ᱱᱚᱢᱚᱱ᱾ ᱱᱚᱰᱮ ᱡᱟᱦᱟᱸ ᱱᱟᱭᱚ ᱚᱞ ᱟᱠᱟᱱᱟ, ᱱᱟᱭᱚ ᱨᱮᱱᱟᱜ ᱢᱩᱲ ᱟᱹᱲᱟᱹ ᱫᱚ ᱦᱩᱭᱩᱜ ᱠᱟᱱᱟ ᱟᱭᱳ, ᱟᱨ ᱡᱟᱦᱟᱸ ᱱᱚᱢᱚᱱ ᱚᱞ ᱟᱠᱟᱱᱟ, ᱱᱚᱢᱚᱱ ᱨᱮᱱᱟᱜ ᱢᱩᱬ ᱟᱹᱲᱟᱹ ᱫᱚ ᱦᱩᱭᱩᱜ ᱠᱟᱱᱟ ᱚᱢᱚᱱ᱾ ᱪᱟᱸᱫᱚ ᱵᱚᱸᱜᱟᱭ ᱦᱟᱹᱴᱤᱧ ᱮᱱᱟ ᱦᱳ, ᱵᱟᱵᱟ ᱥᱤᱧᱮ ᱵᱚᱸᱜᱟ ᱥᱟᱱᱟᱢ, ᱱᱟᱭᱚ ᱭᱚᱜᱚᱢ ᱫᱚᱨᱭᱟ ᱥᱟᱱᱟᱢ, ᱡᱮᱜᱮᱛ ᱥᱤᱨᱡᱟᱹᱣ ᱨᱟᱠᱟᱵᱟᱠᱤᱱ ᱦᱳ᱾ ᱱᱚᱣᱟ ᱨᱮ ᱡᱟᱦᱟᱸ ᱚᱞ ᱟᱠᱟᱱᱟ, ᱱᱟᱭᱚ ᱢᱟ ᱱᱟᱦᱟᱜ ᱟᱭᱳ, ᱡᱟᱦᱟᱸ ᱫᱚ ᱪᱮᱛᱟᱱ ᱨᱤᱧ ᱞᱟᱹᱭ ᱠᱮᱜᱼᱟ, ᱟᱨ ᱭᱚᱜᱚᱢ ᱫᱚ ᱦᱩᱭᱩᱜ ᱠᱟᱱᱟ ᱚᱜᱚᱢ, ᱚᱜᱚᱢ ᱫᱚᱨᱭᱟ᱾ ᱭᱚᱜᱚᱢ ᱨᱮᱱᱟᱜ ᱢᱩᱬ ᱟᱹᱲᱟᱹ ᱫᱚ ᱦᱩᱭᱩᱜ ᱠᱟᱱᱟ ᱚᱜᱚᱢ᱾ ᱤᱱᱟᱹ ᱛᱟᱭᱚᱢ ᱫᱚᱥᱟᱨ ᱠᱷᱚᱸᱫ ᱨᱮ ᱚᱞ ᱟᱠᱟᱱᱟ, ᱵᱚᱸᱜᱟ ᱵᱟᱵᱟ ᱨᱟᱯᱛᱚ ᱡᱩᱞᱩᱜ, ᱵᱚᱸᱜᱟ ᱱᱟᱭᱚ ᱨᱟᱯᱛᱚ ᱡᱩᱞᱩᱜ, ᱨᱟᱯᱛᱚ ᱡᱩᱞᱩᱜ ᱧᱟᱯᱟᱢ ᱢᱤᱫᱩᱜ ᱦᱳ᱾ ᱥᱮᱨᱢᱟ ᱛᱟᱞᱟ ᱧᱟᱯᱟᱢᱟ ᱫᱚ, ᱥᱮᱨᱢᱟ ᱛᱟᱞᱟ ᱢᱤᱫᱩᱜᱼᱟ ᱫᱚ, ᱟᱪᱠᱟ ᱜᱮ ᱛᱟᱨᱟᱥ ᱨᱟᱠᱟᱵ ᱦᱳ᱾ ᱱᱚᱣᱟ ᱨᱮᱫᱚ ᱱᱟᱦᱟᱜ ᱚᱱᱠᱟ ᱢᱩᱬ ᱟᱹᱲᱟᱹ ᱠᱷᱚᱱ ᱮᱴᱟᱜ ᱞᱮᱠᱟ ᱫᱷᱟᱨᱟ ᱫᱚ ᱵᱟᱝ ᱚᱞ ᱟᱠᱟᱱᱟ᱾ ᱟᱫᱚ ᱱᱚᱰᱮ ᱟᱪᱟᱠᱟ ᱜᱮ ᱡᱟᱦᱟᱸ ᱚᱞ ᱟᱠᱟᱱᱟ, ᱚᱱᱟ ᱫᱚ ᱟᱪᱠᱟ ᱜᱮ ᱦᱩᱭᱩᱜᱼᱟ ᱯᱟᱞᱮᱱ᱾ ᱛᱟᱨᱟᱥ ᱠᱷᱚᱱ ᱠᱚ ᱱᱚᱰᱚᱠ ᱮᱱᱟ, ᱛᱟᱨᱟᱥ ᱠᱷᱚᱱ ᱠᱚ ᱱᱚᱯᱮᱞ ᱮᱱᱟ, ᱠᱚᱲᱟ ᱠᱩᱲᱤ ᱵᱚᱸᱜᱟ ᱫᱟᱲᱮ ᱦᱳ᱾ ᱱᱚᱰᱮ ᱱᱟᱦᱟᱜ ᱡᱟᱦᱟᱸ ᱚᱞ ᱟᱠᱟᱱᱟ, ᱱᱚᱰᱚᱠ, ᱱᱚᱰᱚᱠ ᱨᱮᱱᱟᱜ ᱢᱩᱬ ᱟᱹᱲᱟᱹ ᱫᱚ ᱦᱩᱭᱩᱜ ᱠᱟᱱᱟ ᱚᱰᱚᱠ, ᱟᱨ ᱛᱟᱨᱟᱥ ᱠᱷᱚᱱ ᱠᱚ ᱱᱚᱯᱮᱞ ᱮᱱᱟ, ᱱᱚᱯᱮᱞ ᱨᱮᱱᱟᱜ ᱢᱩᱬ ᱟᱹᱲᱟᱹ ᱫᱚ ᱦᱩᱭᱩᱜ ᱠᱟᱱᱟ ᱚᱯᱮᱞ᱾ ᱟᱫᱚ ᱱᱚᱣᱟ ᱟᱹᱲᱟᱹ ᱠᱚᱫᱚ ᱱᱚᱝᱠᱟ ᱥᱮᱨᱮᱧ ᱨᱮ ᱱᱚᱝᱠᱟ ᱠᱚ ᱨᱚᱲᱟ᱾ ᱱᱚᱝᱠᱟ ᱞᱮᱠᱷᱟᱱ ᱫᱚ ᱚᱱᱟ ᱨᱟᱦᱟ ᱟᱹᱰᱤ ᱱᱟᱯᱟᱭ ᱛᱮ ᱨᱟᱠᱟᱵᱼᱟ, ᱚᱱᱟ ᱠᱷᱟᱹᱛᱤᱨ ᱛᱮ ᱱᱚᱝᱠᱟᱱᱟᱜ ᱟᱹᱲᱟᱹ ᱠᱚᱫᱚ ᱥᱮᱨᱮᱧ ᱠᱚᱨᱮ ᱫᱚ ᱱᱚᱝᱠᱟ ᱠᱚ ᱨᱚᱲᱟ᱾ ᱤᱱᱟᱹ ᱛᱟᱭᱚᱢ ᱟᱨ ᱢᱤᱫᱴᱟᱝ ᱥᱮᱨᱮᱧ ᱵᱚᱱ ᱧᱮᱞᱟ, ᱚᱱᱟ ᱨᱮᱫᱚ ᱚᱞ ᱟᱠᱟᱱᱟ, ᱡᱮᱜᱮᱛ ᱥᱤᱨᱡᱟᱹᱣ ᱮᱱᱟ, ᱡᱤᱣᱤ ᱥᱤᱨᱡᱟᱹᱣ ᱮᱱᱟ, ᱡᱤᱣᱤ ᱫᱚ ᱦᱟᱸᱥ ᱦᱟᱸᱥᱞᱤ ᱪᱮᱬᱮ ᱞᱮᱠᱟ, ᱵᱤᱞᱤ ᱡᱚᱝ ᱞᱟᱹᱜᱤᱫ ᱠᱤᱱ ᱨᱟᱜ ᱞᱟᱜᱼᱟ, ᱪᱟᱸᱫᱚ ᱵᱚᱸᱜᱟ ᱡᱮᱜᱮᱛᱮ ᱩᱫᱩᱜ ᱟᱫ ᱠᱤᱱᱟ᱾ ᱱᱚᱣᱟ ᱨᱮ ᱯᱩᱭᱞᱩ ᱠᱷᱚᱫ ᱦᱩᱭᱩᱜ ᱠᱟᱱᱟ, ᱡᱮᱜᱮᱛ ᱱᱚᱝᱠᱟ ᱥᱤᱨᱡᱟᱹᱣ ᱟᱛᱮ, ᱵᱚᱸᱜᱟ ᱱᱚᱝᱠᱟ ᱱᱚᱯᱮᱞ ᱟᱛᱮ, ᱪᱟᱸᱫᱚ ᱵᱚᱸᱜᱟ ᱵᱟᱝᱜᱮ ᱴᱟᱨᱦᱟᱵ ᱦᱳ, ᱡᱤᱣᱤ ᱪᱮᱠᱟ ᱥᱤᱨᱡᱟᱹᱣ ᱟᱫᱚ, ᱡᱤᱣᱤ ᱪᱮᱠᱟ ᱱᱚᱢᱚᱱ ᱟᱫᱚ, ᱪᱟᱸᱫᱚ ᱵᱚᱸᱜᱟ ᱱᱟᱲᱫᱮ ᱠᱮᱫᱼᱟ ᱦᱳ᱾ ᱵᱚᱸᱜᱟ ᱱᱟᱭᱚ ᱱᱩᱢᱩᱞ ᱨᱟᱠᱟᱵ, ᱵᱚᱸᱜᱟ ᱵᱟᱵᱟ ᱱᱩᱢᱩᱞ ᱨᱟᱠᱟᱵ, ᱱᱩᱢᱩᱞ ᱱᱩᱢᱩᱞ ᱧᱟᱯᱟᱢ ᱢᱤᱫᱩᱜ ᱦᱳ᱾ ᱥᱮᱨᱢᱟ ᱛᱟᱞᱟ ᱧᱟᱯᱟᱢ ᱟᱫᱚ, ᱥᱮᱨᱢᱟ ᱛᱟᱞᱟ ᱢᱤᱫᱩᱜ ᱟᱫᱚ, ᱟᱪᱟᱠᱟ ᱜᱮ ᱡᱤᱣᱤ ᱥᱤᱨᱡᱟᱹᱜ ᱦᱳ᱾ ᱡᱤᱣᱤ ᱠᱷᱚᱱ ᱦᱟᱥᱟ ᱡᱤᱣᱤ ᱞᱮᱠᱟ, ᱡᱤᱣᱤ ᱠᱷᱚᱱ ᱦᱟᱸᱥᱞᱤ ᱡᱤᱣᱤ ᱞᱮᱠᱟ, ᱡᱤᱣᱤ ᱠᱤᱱ ᱱᱚᱝᱠᱟ ᱡᱚᱛᱚ ᱡᱚᱠ ᱦᱳ᱾ ᱡᱤᱣᱤ ᱠᱤᱱ ᱱᱩᱰᱟᱹᱣ ᱨᱟᱠᱟᱵ ᱟᱫᱚ, ᱡᱤᱣᱤ ᱠᱤᱱ ᱱᱩᱰᱟᱹᱣ ᱱᱟᱬᱜᱚᱱ ᱟᱫᱚ, ᱦᱟᱸᱥ ᱦᱟᱸᱥᱞᱤ ᱪᱮᱬᱮ ᱞᱮᱠᱟ ᱦᱳ᱾ ᱪᱟᱸᱫᱚ ᱵᱚᱸᱜᱟ ᱨᱟᱜ ᱟᱭ ᱫᱚᱠᱤᱱ, ᱪᱟᱸᱫᱚ ᱵᱚᱸᱜᱟ ᱱᱮᱦᱚᱨᱟᱭ ᱠᱤᱱ, ᱦᱟᱸᱥ ᱡᱤᱣᱤ ᱠᱤᱱ ᱛᱚᱠᱟ ᱥᱮᱫᱚᱜ ᱦᱳ᱾ ᱪᱟᱸᱫᱚ ᱵᱚᱸᱜᱟᱭ ᱱᱩᱫᱩᱜ ᱟᱹᱠᱤᱱ, ᱪᱟᱸᱫᱚ ᱵᱚᱸᱜᱟᱭ ᱫᱩᱫᱮ ᱟᱹᱠᱤᱱ, ᱡᱮᱜᱮᱛ ᱪᱮᱛᱟᱱ ᱡᱤᱣᱤ ᱠᱚ ᱡᱟᱱᱟᱢ ᱦᱳ᱾ ᱟᱨ ᱱᱚᱰᱮ ᱞᱟᱛᱟᱨ ᱨᱮ ᱚᱞ ᱟᱠᱟᱱᱟ, ᱩᱢᱩᱞ, ᱫᱟᱨᱮ ᱩᱢᱩᱞ ᱫᱚ ᱵᱟᱝᱟ, ᱵᱚᱸᱜᱟ ᱨᱮᱭᱟᱜ ᱩᱢᱩᱞ ᱵᱟᱭ ᱧᱮᱞᱚᱜᱼᱟ᱾ ᱱᱚᱰᱮ ᱱᱟᱦᱟᱜ ᱡᱟᱦᱟᱸ ᱢᱤᱫᱴᱟᱝ ᱠᱷᱚᱫ ᱨᱮ ᱚᱞ ᱟᱠᱟᱱᱟ ᱩᱢᱩᱞ, ᱟᱫᱚ ᱚᱱᱟ ᱩᱢᱩᱞ ᱨᱮᱱᱟᱜ ᱢᱮᱱᱮᱛ ᱫᱚ ᱫᱟᱨᱮ ᱩᱢᱩᱞ ᱫᱚ ᱵᱟᱝ ᱠᱟᱱᱟ, ᱚᱱᱟ ᱩᱢᱩᱞ ᱨᱮᱱᱟᱜ ᱢᱮᱱᱮᱛ ᱫᱚ ᱦᱩᱭᱩᱜ ᱠᱟᱱᱟ ᱵᱚᱸᱜᱟ ᱩᱢᱩᱞ, ᱡᱟᱦᱟᱸ ᱫᱚ ᱵᱟᱝ ᱧᱮᱞᱚᱜᱼᱟ᱾ ᱡᱤᱣᱤ ᱠᱤᱱ ᱡᱚᱛᱚ ᱞᱮᱠᱟ ᱴᱷᱟᱶ ᱨᱮ ᱡᱤᱣᱤ ᱠᱤᱱ ᱡᱟᱱᱟᱢ ᱠᱮᱫ ᱠᱚᱣᱟ᱾ ᱱᱚᱰᱮ ᱦᱚᱸ ᱱᱚᱣᱟ ᱡᱟᱦᱟᱸ ᱥᱮᱨᱮᱧ ᱨᱮ, ᱱᱚᱰᱮ ᱦᱚᱸ ᱚᱱᱠᱟ ᱜᱮ ᱛᱤᱱᱟᱹᱝ ᱛᱤᱱᱟᱹᱝ ᱴᱷᱟᱶ ᱨᱮ ᱚᱱᱠᱟ ᱢᱮᱱᱟᱜ ᱟᱠᱟᱫᱼᱟ᱾ ᱡᱟᱦᱟᱸ ᱞᱮᱠᱟ ᱟᱵᱚ ᱵᱚᱱ ᱧᱮᱞᱟ, ᱱᱚᱰᱮ ᱦᱚᱸ ᱱᱟᱜ ᱡᱟᱦᱟᱸ ᱮᱛᱚᱦᱚᱵ ᱠᱷᱚᱫ ᱨᱮ ᱚᱞ ᱟᱠᱟᱱᱟ ᱱᱚᱯᱮᱞ, ᱱᱮᱯᱮᱞ ᱢᱮᱱᱛᱮ ᱚᱞ ᱟᱠᱟᱱᱟ, ᱟᱫᱚ ᱚᱱᱟ ᱫᱚ ᱱᱚᱯᱮᱞ ᱦᱩᱭᱩᱜᱼᱟ, ᱱᱚᱯᱮᱞ ᱢᱟᱱᱮ ᱫᱚ ᱚᱯᱮᱞ᱾ ᱟᱨ ᱚᱱᱠᱟ ᱜᱮ ᱱᱚᱢᱚᱱ ᱦᱩᱭᱩᱜ ᱠᱟᱱᱟ ᱚᱢᱚᱱ, ᱱᱟᱭᱚ ᱦᱩᱭᱩᱜ ᱠᱟᱱᱟ ᱟᱭᱳ, ᱱᱩᱢᱩᱞ ᱦᱩᱭᱩᱜ ᱠᱟᱱᱟ ᱩᱢᱩᱞ᱾ ᱟᱨ ᱱᱚᱣᱟ ᱠᱷᱚᱫ ᱨᱮ ᱡᱟᱦᱟᱸ ᱜᱮ ᱱᱩᱢᱩᱞ ᱢᱮᱱᱛᱮ ᱚᱞ ᱟᱠᱟᱱᱟ, ᱚᱱᱟ ᱠᱚᱫᱚ ᱡᱚᱛᱚ ᱩᱢᱩᱞ ᱜᱮ᱾ ᱟᱨ ᱱᱚᱣᱟ ᱠᱷᱚᱫ ᱨᱮ ᱦᱩᱭᱩᱜ ᱠᱟᱱᱟ ᱯᱮ ᱟᱱᱟᱜ ᱠᱷᱚᱫ ᱨᱮ, ᱚᱱᱟ ᱦᱩᱭᱩᱜ ᱠᱟᱱᱟ ᱱᱩᱰᱟᱹᱣ᱾ ᱱᱩᱰᱟᱹᱣ ᱨᱮᱱᱟᱜ ᱢᱩᱲ ᱟᱹᱲᱟᱹ ᱦᱩᱭᱩᱜ ᱠᱟᱱᱟ ᱩᱰᱟᱹᱣ᱾ ᱟᱨ ᱯᱩᱱᱟᱜ ᱠᱷᱚᱫ ᱨᱮ ᱦᱩᱭᱩᱜ ᱠᱟᱱᱟ ᱱᱩᱫᱩᱜ ᱢᱮᱱᱛᱮ ᱡᱟᱦᱟᱸ ᱢᱤᱫᱴᱟᱝ ᱟᱹᱲᱟᱹ ᱢᱮᱱᱟᱜᱼᱟ, ᱱᱩᱫᱩᱜ ᱢᱟᱱᱮ ᱫᱚ ᱩᱫᱩᱜ᱾ ᱱᱚᱜᱼᱚ ᱱᱚᱝᱠᱟ ᱟᱹᱲᱟᱹ ᱠᱚ, ᱱᱚᱣᱟ ᱟᱹᱲᱟᱹ ᱠᱚᱫᱚ ᱥᱮᱨᱮᱧ ᱠᱚᱨᱮ ᱜᱮ ᱵᱮᱵᱷᱟᱨᱚᱜᱼᱟ, ᱜᱟᱞᱢᱟᱨᱟᱣ ᱠᱚᱨᱮ ᱫᱚ ᱚᱱᱠᱟ ᱫᱚ ᱵᱟᱵᱚᱱ ᱵᱮᱵᱷᱟᱨᱟ᱾ ᱥᱮᱨᱮᱧ ᱠᱚᱨᱮ ᱫᱚ ᱚᱱᱟ ᱠᱷᱟᱹᱛᱤᱨ ᱵᱮᱵᱷᱟᱨᱚᱜᱼᱟ, ᱥᱮᱫᱟᱭ ᱥᱮᱨᱮᱧ ᱠᱚᱨᱮ ᱚᱱᱠᱟ ᱚᱱᱟ ᱟᱹᱲᱟᱹ ᱠᱚ ᱨᱚᱲ ᱞᱮᱠᱷᱟᱱ ᱫᱚ ᱟᱲᱟᱝ ᱟᱹᱰᱤ ᱱᱟᱯᱟᱭ ᱟᱸᱡᱚᱢᱚᱜᱼᱟ᱾ ᱚᱱᱟ ᱠᱷᱟᱹᱛᱤᱨ ᱛᱮ ᱥᱮᱫᱟᱭ ᱚᱱᱠᱟ ᱱᱚᱣᱟ ᱟᱹᱲᱟᱹ ᱠᱚᱫᱚ ᱥᱮᱨᱮᱧ ᱠᱚᱨᱮ ᱠᱚ ᱵᱮᱵᱷᱟᱨ ᱟᱠᱟᱫᱼᱟ, ᱢᱩᱲ ᱟᱹᱲᱟᱹ ᱠᱷᱚᱱ ᱱᱟᱥᱮᱱᱟᱜ ᱵᱷᱮᱜᱟᱨ ᱠᱟᱛᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱦᱚᱲ ᱥᱮᱨᱮᱧ ᱯᱩᱛᱷᱤ ᱨᱮᱱᱟᱜ ᱟᱨᱦᱚᱸ ᱡᱟᱦᱟᱸ ᱜᱮ ᱥᱟᱨᱮᱡ ᱟᱠᱟᱱᱟ, ᱚᱱᱟ ᱠᱚ ᱛᱟᱭᱚᱢ ᱫᱟᱨᱟᱢ ᱵᱚᱱ ᱧᱮᱞᱟ᱾ ᱵᱷᱤᱰᱤᱭᱳ ᱯᱮ ᱠᱩᱥᱤᱭᱟᱜ ᱛᱟᱵᱚ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱠᱚᱢᱮᱱᱴ ᱨᱮᱫᱚ ᱟᱞᱚ ᱯᱮ ᱦᱤᱲᱤᱧ ᱛᱟᱵᱚᱱᱟ᱾ ᱟᱨ ᱢᱤᱫᱴᱟᱝ ᱠᱟᱛᱷᱟ ᱱᱚᱰᱮ ᱞᱟᱹᱭ ᱛᱚᱨᱟ ᱥᱟᱱᱟᱧᱟ, ᱚᱱᱟ ᱫᱚ ᱦᱩᱭᱩᱜ ᱠᱟᱱᱟ ᱦᱚᱲ ᱥᱮᱨᱮᱧ ᱚᱠᱟ ᱞᱮᱠᱟ ᱠᱚ ᱯᱟᱲᱦᱟᱣᱮᱫ ᱯᱮᱭᱟ, ᱦᱚᱲ ᱥᱮᱨᱮᱧ ᱨᱮᱱᱟᱜ ᱠᱩᱠᱞᱤ ᱠᱚ ᱚᱠᱟ ᱞᱮᱠᱟ ᱦᱤᱡᱩᱜ ᱠᱟᱱᱟ, ᱥᱮᱨᱮᱧ ᱥᱩᱢᱩᱝ ᱜᱮ ᱥᱮ ᱚᱱᱟ ᱠᱚ ᱨᱮᱱᱟᱜ ᱢᱮᱱᱮᱛ ᱠᱚ ᱵᱤᱥᱲᱤ ᱪᱤᱢᱲᱤ ᱠᱟᱛᱮ ᱦᱚᱸ ᱚᱞ ᱦᱩᱭᱩᱜᱼᱟ, ᱚᱱᱟ ᱡᱩᱫᱤ ᱟᱯᱮ ᱯᱮ ᱞᱟᱹᱭᱟᱹᱧᱟ, ᱮᱱᱠᱷᱟᱱ ᱫᱚ ᱛᱟᱭᱚᱢ ᱫᱟᱨᱟᱢ ᱱᱚᱣᱟ ᱠᱚᱨᱮᱱᱟᱜ ᱦᱚᱸ ᱢᱮᱱᱮᱛ ᱞᱟᱹᱭ ᱟᱯᱮ ᱞᱟᱹᱜᱤᱫ ᱤᱧ ᱨᱤᱠᱟᱹᱭᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾